ᱥᱟᱱᱟᱢ ᱠᱚ ᱛᱟᱞᱟᱨᱮ ᱞᱟᱦᱟᱛᱮ ᱞᱟᱥᱟᱲᱦᱮᱫ ᱥᱟᱹᱜᱩᱱ ᱡᱚᱦᱟᱨ᱾ ᱱᱚᱣᱟ ᱟᱵᱚᱣᱟᱜ ᱵᱮᱣᱨᱟ ᱟᱠᱷᱲᱟ ᱨᱮ ᱟᱯᱮ ᱥᱟᱱᱟᱢ ᱠᱚ ᱥᱟᱹᱜᱩᱱ ᱟᱛᱟᱝ ᱫᱟᱨᱟᱢ᱾ ᱵᱮᱣᱨᱟ ᱠᱷᱚᱱ ᱵᱟᱰᱟᱭ ᱟᱠᱟᱱᱟ ᱵᱟᱝᱢᱟ ᱡᱷᱟᱲᱠᱷᱚᱸᱰ ᱯᱚᱱᱚᱛ ᱨᱮ ᱢᱮᱱᱟᱜ ᱟᱠᱟᱫ ᱢᱟᱨᱟᱝ ᱵᱟᱡᱟᱨ, ᱟᱨ ᱚᱱᱟ ᱢᱟᱨᱟᱝ ᱵᱟᱡᱟᱨ ᱡᱟᱦᱟᱸ ᱫᱚ ᱡᱟᱢᱥᱮᱫᱽᱯᱩᱨ ᱢᱮᱱᱛᱮ ᱵᱚᱱ ᱵᱟᱰᱟᱭᱟ᱾ ᱡᱟᱢᱥᱮᱫᱽᱯᱩᱨ ᱴᱟᱴᱟ ᱵᱟᱡᱟᱨ ᱨᱮ ᱢᱮᱱᱟᱜ ᱟᱠᱟᱫ ᱴᱟᱴᱟ ᱥᱴᱤᱞ ᱯᱞᱟᱱᱴ ᱨᱮ, ᱡᱟᱢᱥᱮᱫᱽᱯᱩᱨ ᱢᱟᱨᱟᱝ ᱵᱟᱡᱟᱨ ᱨᱮ ᱢᱮᱱᱟᱜ ᱟᱠᱟᱫ ᱴᱟᱴᱟ ᱥᱴᱤᱞ ᱯᱞᱟᱱᱴ ᱨᱮ ᱢᱤᱫ ᱚᱜᱷᱚᱴᱚᱱ ᱦᱩᱭ ᱟᱠᱟᱱᱟ᱾ ᱟᱨ ᱚᱱᱟ ᱚᱜᱷᱚᱴᱚᱱ ᱨᱮ ᱢᱮᱱᱫᱚ ᱟᱵᱚ ᱥᱟᱱᱛᱟᱲ ᱛᱤᱨᱞᱟᱹ ᱦᱚᱯᱚᱱ ᱟᱹᱰᱤ ᱛᱮᱫ ᱜᱮᱠᱤᱱ ᱡᱚᱠᱷᱚᱢ ᱟᱠᱟᱱᱟ᱾ ᱩᱱᱠᱤᱱ ᱱᱤᱛᱚᱜ ᱚᱠᱟ ᱚᱵᱚᱥᱛᱷᱟ ᱨᱮ ᱢᱮᱱᱟᱜ ᱠᱤᱱᱟ ᱪᱮᱫ ᱦᱚᱸ ᱵᱟᱭ ᱵᱟᱰᱟᱭᱚᱜ ᱠᱟᱱᱟ᱾ ᱴᱟᱴᱟ TMH, Tata Memorial hospital ᱨᱮ ᱩᱱᱠᱤᱱᱟᱜ ᱴᱨᱤᱴᱢᱮᱱᱴ ᱠᱟᱹᱢᱤ ᱦᱚᱨᱟ ᱪᱟᱹᱞᱩ ᱟᱠᱟᱱᱟ᱾ ᱟᱨ ᱩᱱᱠᱤᱱ ᱴᱷᱮᱱ ᱠᱷᱚᱱ ᱡᱟᱦᱟᱱᱟᱜ ᱵᱟᱰᱟᱭ ᱞᱟᱹᱜᱤᱫ ᱛᱮ ᱟᱵᱚ ᱵᱚᱱ ᱟᱥᱟ ᱞᱮᱫ ᱜᱮ ᱛᱟᱦᱮᱱ ᱡᱮ ᱱᱚᱝᱠᱟ ᱪᱮᱫᱟᱜ ᱦᱩᱭᱱᱟ, ᱪᱮᱫ ᱠᱷᱟᱹᱛᱤᱨ ᱱᱚᱝᱠᱟ ᱜᱷᱚᱴᱚᱱ ᱦᱩᱭᱱᱟ, ᱟᱢ ᱪᱮᱛᱟᱱ ᱨᱮ ᱚᱠᱚᱭᱮ ᱦᱟᱢᱞᱟ ᱠᱮᱜᱼᱟ᱾ ᱢᱮᱱᱠᱷᱟᱱ ᱚᱱᱟ ᱩᱱᱠᱤᱱᱟᱜ ᱢᱚᱪᱟ, ᱢᱮᱱᱠᱷᱟᱱ ᱩᱱᱠᱤᱱ ᱨᱚᱲ ᱞᱟᱹᱜᱤᱫ ᱛᱮ ᱩᱱᱠᱤᱱ ᱴᱷᱮᱱ ᱱᱤᱛᱚᱜ ᱚᱱᱠᱟ ᱠᱚᱭ ᱨᱚᱲ ᱟᱹᱠᱤᱱ ᱢᱮᱱᱛᱮ ᱚᱱᱟ ᱚᱵᱚᱥᱛᱷᱟ ᱨᱮ ᱵᱟᱹᱱᱩᱜ ᱠᱤᱱ ᱛᱮ ᱟᱵᱚ ᱜᱚᱲᱚ ᱢᱟᱫᱽᱫᱷᱚᱢ ᱠᱚ ᱪᱮᱫ ᱦᱚᱸ ᱵᱟᱵᱚᱱ ᱵᱟᱰᱟᱭ ᱫᱟᱲᱮ ᱟᱠᱟᱣᱟᱫᱼᱟ ᱡᱮ ᱟᱹᱠᱤᱱ ᱪᱮᱛᱟᱱ ᱨᱮ ᱚᱠᱚᱭ ᱦᱟᱢᱞᱟ ᱠᱮᱜᱼᱟ, ᱪᱮᱫ ᱞᱟᱹᱜᱤᱫ ᱮ ᱦᱟᱢᱞᱟ ᱠᱮᱜᱼᱟ, ᱪᱮᱫᱟᱜ ᱮ ᱫᱟᱞ ᱦᱚᱪᱚᱭᱮᱱᱟ᱾ ᱱᱚᱣᱟ ᱵᱟᱵᱚᱫ ᱛᱮ ᱪᱮᱫ ᱦᱚᱸ ᱥᱯᱚᱥᱴᱚ ᱠᱷᱚᱵᱚᱨ ᱵᱟᱭ ᱦᱮᱡ ᱟᱠᱟᱱᱟ᱾ ᱟᱨ ᱱᱚᱣᱟ ᱵᱟᱵᱚᱫ ᱛᱮ ᱴᱟᱴᱟ ᱥᱴᱤᱞ ᱚᱛᱷᱚᱨᱤᱴᱤ ᱦᱚᱸ ᱪᱮᱫ ᱦᱚᱸ ᱵᱟᱝ ᱠᱚ ᱞᱟᱹᱭ ᱵᱩᱴᱟᱹ ᱫᱟᱲᱮᱭᱟᱜ ᱠᱟᱱᱟ᱾ ᱟᱫᱚ ᱡᱚᱛᱚ ᱠᱷᱚᱱ ᱫᱩᱠ ᱱᱚᱣᱟ ᱵᱟᱰᱟᱭᱚᱜ ᱠᱟᱱᱟ ᱡᱮ ᱴᱟᱴᱟ ᱥᱴᱤᱞ ᱞᱮᱠᱟᱱ ᱯᱞᱟᱱᱴ ᱡᱟᱭᱜᱟ ᱨᱮ ᱢᱤᱫᱴᱤᱡ ᱥᱟᱱᱛᱟᱲ ᱛᱤᱨᱞᱟᱹ ᱪᱮᱛᱟᱱ ᱨᱮ ᱱᱚᱝᱠᱟ ᱢᱤᱫᱴᱟᱝ ᱜᱷᱚᱴᱚᱱ, ᱡᱟᱦᱟᱸᱭ ᱛᱤᱨᱞᱟᱹ ᱫᱚ ᱞᱚᱠᱷᱢᱤ ᱥᱚᱨᱮᱱ ᱢᱮᱱᱛᱮ ᱠᱤᱱ ᱵᱟᱰᱟᱭᱚᱜ ᱠᱟᱱᱟ᱾ ᱟᱨ ᱩᱱᱠᱤᱱ ᱫᱚ ᱴᱟᱴᱟ ᱵᱟᱡᱟᱨ ᱡᱟᱢᱥᱮᱫᱽᱯᱩᱨ ᱨᱮᱱᱟᱝ ᱯᱟᱹᱨᱥᱩᱰᱤ ᱨᱮᱠᱤᱱ ᱛᱟᱦᱮᱱ ᱠᱟᱱᱟ᱾ ᱟᱨ ᱴᱟᱴᱟ ᱥᱴᱤᱞ ᱠᱳᱢᱯᱟᱱᱤ ᱨᱮ ᱠᱟᱹᱢᱤ ᱠᱟᱛᱮ ᱩᱱᱠᱤᱱ ᱢᱤᱫᱴᱟᱝ ᱥᱟᱝᱥᱟᱨᱤᱠ ᱡᱤᱣᱤ ᱠᱤᱱ ᱠᱷᱟᱸᱰᱟᱣᱮᱫ ᱛᱟᱦᱮᱱ᱾ ᱢᱮᱱᱠᱷᱟᱱ ᱴᱟᱴᱟ ᱥᱴᱤᱞ ᱞᱮᱠᱟᱱ ᱡᱟᱭᱜᱟ ᱨᱮ ᱢᱤᱫᱴᱤᱡ ᱛᱤᱨᱞᱟᱹ ᱪᱮᱛᱟᱱ ᱨᱮ ᱱᱚᱝᱠᱟ ᱵᱮᱵᱟᱹᱲᱤᱡ ᱜᱷᱚᱴᱚᱱ, ᱡᱟᱱᱞᱮᱣᱟ ᱦᱟᱢᱞᱟ ᱛᱮ ᱛᱮᱦᱮᱧ ᱢᱤᱫᱴᱟᱝ ᱠᱩᱲᱤ ᱦᱚᱯᱚᱱ ᱠᱚᱣᱟᱜ ᱥᱩᱨᱚᱠᱠᱷᱟ ᱛᱤᱱᱟᱹᱜ ᱚᱸᱰᱮ ᱦᱩᱭᱩᱜ ᱠᱟᱱᱟ, ᱱᱚᱣᱟ ᱛᱮᱦᱮᱧ ᱥᱟᱹᱨᱤ ᱥᱚᱛ ᱵᱟᱰᱟᱭ ᱧᱟᱢ ᱟᱠᱟᱱᱟ ᱥᱟᱱᱟᱢ ᱠᱚ ᱛᱟᱞᱟᱨᱮ᱾ ᱛᱚ ᱱᱚᱣᱟ ᱤᱫᱤ ᱠᱟᱛᱮ ᱛᱮᱦᱮᱧ ᱟᱰᱮ ᱯᱟᱥᱮ ᱨᱮ ᱢᱤᱫᱴᱟᱝ ᱨᱟᱹᱜᱤ ᱥᱟᱶ ᱫᱩᱠ ᱨᱮᱱᱟᱝ ᱢᱚᱦᱚᱞ ᱵᱮᱱᱟᱣ ᱟᱠᱟᱱᱟ ᱡᱮ ᱴᱟᱴᱟ ᱥᱴᱤᱞ ᱛᱮᱦᱮᱧ ᱠᱩᱲᱤ ᱦᱚᱯᱚᱱ ᱠᱚ ᱥᱩᱨᱚᱠᱠᱷᱟ ᱵᱟᱭ ᱮᱢ ᱫᱟᱲᱮᱭᱟᱠᱚ ᱠᱟᱱᱟ᱾ ᱴᱟᱴᱟ ᱥᱴᱤᱞ ᱛᱟᱞᱟᱨᱮ ᱛᱮᱦᱮᱧ ᱜᱩᱱᱰᱟᱜᱟᱨᱫᱤ ᱨᱮᱱᱟᱝ ᱢᱤᱫᱴᱟᱝ ᱢᱚᱦᱚᱞ ᱧᱮᱞ ᱧᱟᱢᱚᱜ ᱠᱟᱱᱟ, ᱡᱟᱦᱟᱸ ᱛᱮ ᱡᱮ ᱞᱚᱠᱷᱢᱤ ᱥᱚᱨᱮᱱ ᱛᱤᱠᱤᱱ ᱛᱮᱦᱮᱧ ᱱᱚᱣᱟ ᱨᱮᱱᱟᱜ ᱠᱤᱱ ᱥᱤᱠᱟᱨ ᱟᱠᱟᱱᱟ᱾ ᱛᱚ ᱱᱚᱣᱟ ᱞᱮᱠᱟᱱ ᱠᱟᱛᱷᱟ, ᱛᱚ ᱱᱚᱣᱟ ᱠᱚ ᱜᱷᱚᱴᱚᱱ ᱟᱸᱡᱚᱢ ᱠᱟᱛᱮᱱ ᱟᱨ ᱵᱟᱰᱟᱭᱮᱱ ᱛᱟᱭᱚᱢ ᱡᱷᱟᱲᱠᱷᱚᱸᱰ ᱨᱤᱱᱤᱡ ᱥᱤᱨᱟᱹ ᱢᱚᱱᱛᱨᱤ ᱢᱟᱱᱚᱛᱟᱱ ᱦᱮᱢᱚᱱᱛᱚ ᱥᱚᱨᱮᱱ ᱜᱚᱢᱠᱮ ᱛᱤᱠᱤᱱ ᱦᱚᱸ ᱟᱹᱰᱤ ᱜᱟᱹᱦᱤᱨ ᱛᱮ ᱫᱩᱠ ᱟᱴᱠᱟᱨ ᱠᱟᱛᱮᱱ ᱚᱸᱰᱮᱱ ᱠᱚ ᱥᱩᱯᱩᱨ ᱢᱮᱱᱫᱚ ᱡᱤᱞᱟ ᱯᱨᱚᱥᱟᱥᱚᱱ, ᱠᱚᱞᱮᱠᱴᱚᱨ ᱥᱟᱱᱟᱢ ᱠᱚ ᱩᱥᱟᱹᱨᱟ ᱜᱮᱠᱤᱱ ᱯᱷᱳᱱ ᱠᱚᱞ ᱟᱨ ᱴᱩᱭᱴᱟᱨ ᱫᱟᱨᱟᱭ ᱛᱮᱦᱚᱸ ᱠᱤᱱ ᱱᱮᱦᱚᱨ ᱟᱠᱟᱫ ᱠᱚᱣᱟ ᱡᱮ ᱵᱟᱝᱢᱟ ᱱᱚᱣᱟ ᱵᱟᱵᱚᱛ ᱛᱮ, ᱱᱚᱣᱟ ᱜᱷᱚᱴᱚᱱ ᱤᱫᱤ ᱠᱟᱛᱮ ᱩᱪᱤᱛ ᱠᱟᱹᱢᱤ ᱦᱚᱨᱟ ᱦᱟᱛᱟᱣ ᱠᱟᱛᱮ ᱩᱱᱠᱩ ᱵᱟᱹᱲᱤᱡ ᱠᱚ ᱠᱟᱹᱢᱤ ᱟᱠᱟᱫ ᱡᱮ ᱞᱚᱠᱷᱢᱤ ᱥᱚᱨᱮᱱ ᱛᱤᱠᱤᱱ ᱪᱮᱛᱟᱱ ᱨᱮ ᱡᱟᱱᱞᱮᱣᱟ ᱦᱟᱢᱞᱟ ᱠᱚ ᱦᱩᱭ ᱦᱚᱪᱚ ᱟᱠᱟᱫ ᱩᱱᱠᱩ ᱚᱯᱚᱨᱟᱫᱷᱤ ᱠᱚᱫᱚ ᱥᱟᱵ ᱠᱟᱛᱮ ᱢᱮᱱᱫᱚ ᱟᱹᱰᱤ ᱛᱮᱫ ᱜᱮ ᱠᱮᱴᱮᱡ ᱰᱟᱸᱰᱚᱢ ᱟᱨ ᱫᱚᱱᱰᱚ ᱮᱢᱟ ᱠᱚ ᱨᱮᱱᱟᱜ ᱦᱚᱸᱠᱤᱱ ᱴᱩᱭᱴᱟᱨ ᱟᱠᱟᱨ ᱛᱮᱠᱤᱱ ᱞᱟᱹᱭ ᱟᱠᱟᱫᱼᱟ᱾ ᱟᱨ ᱱᱚᱣᱟ ᱫᱚ ᱛᱮᱦᱮᱧ ᱠᱩᱲᱤ ᱦᱚᱯᱚᱱ ᱪᱮ ᱛᱮᱦᱮᱧ ᱟᱵᱚ ᱥᱚᱢᱟᱡᱽ ᱞᱟᱹᱜᱤᱫ ᱫᱚ ᱩᱪᱤᱛ ᱱᱟᱥᱮᱱᱟᱜ ᱦᱚᱸ ᱵᱟᱝ ᱠᱟᱱᱟ ᱢᱮᱱᱛᱮ᱾ ᱟᱫᱚ ᱫᱮᱞᱟ ᱵᱚᱱ ᱴᱟᱴᱟ ᱥᱴᱤᱞ ᱛᱟᱞᱟ ᱠᱷᱚᱱ ᱩᱱᱠᱤᱱ ᱚᱠᱟ ᱞᱮᱠᱟ ᱚᱵᱚᱥᱛᱟ ᱨᱮ ᱠᱤᱱ ᱧᱟᱢ ᱟᱠᱟᱫ ᱠᱤᱱᱟ ᱠᱚ ᱟᱨ ᱟᱹᱠᱤᱱᱟᱜ ᱵᱚᱦᱚᱜ ᱦᱚᱲᱢᱚ ᱠᱷᱚᱱ ᱚᱠᱟ ᱞᱮᱠᱟ ᱢᱟᱭᱟᱝ ᱡᱷᱤᱨᱤ ᱦᱤᱨᱤ ᱞᱤᱸᱡᱤ ᱟᱬᱜᱚᱱ ᱠᱟᱱᱟ, ᱚᱱᱟ ᱪᱤᱛᱟᱹᱨ ᱟᱵᱚ ᱥᱟᱱᱟᱢ ᱠᱚᱵᱚᱱ ᱧᱮᱞᱟ᱾ ᱛᱮᱦᱮᱧ ᱡᱟᱢᱥᱮᱫᱽᱯᱩᱨ, ᱢᱟᱨᱟᱝ ᱵᱟᱡᱟᱨ, ᱴᱟᱴᱟ ᱵᱟᱡᱟᱨ ᱞᱮᱠᱟᱱ ᱡᱟᱭᱜᱟ ᱨᱮ ᱟᱵᱚ ᱥᱟᱱᱛᱟᱲ ᱛᱤᱨᱞᱟᱹ ᱦᱚᱸ ᱥᱩᱨᱚᱠᱠᱷᱟ ᱨᱮ ᱵᱟᱹᱱᱩᱜ ᱠᱚᱣᱟ᱾ ᱢᱮᱱᱠᱷᱟᱱ ᱱᱚᱰᱮ ᱥᱟᱱᱛᱟᱲ ᱜᱟᱡᱟᱲ ᱪᱮ ᱟᱵᱚ ᱦᱚᱲ ᱦᱚᱯᱚᱱ ᱠᱚ ᱛᱟᱞᱟᱨᱮ ᱚᱠᱟ ᱞᱮᱠᱟ ᱛᱮᱪᱚᱝ ᱱᱚᱣᱟ ᱠᱷᱚᱵᱚᱨ ᱫᱤᱥᱚᱢ ᱛᱟᱞᱟᱨᱮ ᱯᱟᱥᱱᱟᱣ ᱮᱱᱟ, ᱯᱷᱮᱥᱵᱩᱠ, ᱦᱳᱣᱟᱴᱥᱮᱯ ᱠᱚᱨᱮ ᱠᱚ ᱯᱳᱥᱴ ᱠᱮᱜᱼᱟ᱾ ᱢᱮᱱᱠᱷᱟᱱ ᱟᱵᱚ ᱱᱚᱜᱼᱚᱭ ᱱᱟᱦᱟᱜ ᱠᱮᱵᱚᱞ ᱴᱟᱴᱟ ᱵᱟᱡᱟᱨ ᱡᱟᱢᱥᱮᱫᱽᱯᱩᱨ ᱨᱮ ᱟᱵᱚᱨᱮᱱ ᱛᱤᱨᱞᱟᱹ ᱛᱮᱦᱮᱧ ᱵᱟᱠᱚ ᱠᱟᱹᱢᱤ ᱠᱟᱱᱟ᱾ ᱟᱵᱚ ᱱᱚᱣᱟ ᱵᱟᱡᱟᱨ ᱠᱷᱚᱱ ᱥᱟᱺᱜᱤᱧ ᱥᱟᱺᱜᱤᱧ, ᱢᱮᱱᱫᱚ ᱪᱮᱱᱱᱟᱭ, ᱵᱟᱝᱜᱟᱞᱳᱨ ᱠᱚᱨᱮ ᱦᱚᱸᱠᱚ ᱠᱟᱹᱢᱤ ᱠᱟᱱ ᱜᱮᱭᱟ᱾ ᱢᱮᱱᱠᱷᱟᱱ ᱩᱱᱠᱩ ᱚᱸᱰᱮ ᱠᱟᱹᱢᱤ ᱛᱩᱞᱩᱡ ᱛᱮᱦᱚᱸ ᱠᱟᱹᱢᱤ ᱠᱟᱱ ᱜᱮᱭᱟ ᱠᱚ, ᱢᱮᱱᱠᱷᱟᱱ ᱩᱱᱠᱩ ᱚᱠᱟ ᱞᱮᱠᱟ ᱢᱮᱱᱟᱜ ᱠᱚᱣᱟ, ᱪᱮᱫ ᱞᱮᱠᱟ ᱢᱮᱱᱟᱜ ᱠᱚᱣᱟ, ᱪᱮᱫ ᱠᱚ ᱪᱤᱠᱟᱹᱭᱮᱫᱼᱟ, ᱩᱱᱠᱩ ᱥᱟᱞᱟᱜ ᱵᱮᱥ ᱦᱩᱭᱩᱜ ᱠᱟᱱᱟ ᱪᱮ ᱵᱟᱹᱲᱤᱡ ᱦᱩᱭᱩᱜ ᱠᱟᱱᱟ, ᱱᱚᱣᱟ ᱠᱷᱚᱵᱚᱨ ᱟᱵᱚ ᱴᱷᱮᱱ ᱱᱟ ᱢᱮᱱᱟᱜᱼᱟ ᱪᱮ ᱟᱨ ᱚᱠᱚᱭ ᱴᱷᱮᱱ ᱢᱮᱱᱟᱜᱼᱟ? ᱛᱮᱦᱮᱧ ᱡᱟᱢᱥᱮᱫᱽᱯᱩᱨ ᱨᱮ ᱱᱚᱝᱠᱟ ᱞᱚᱠᱷᱢᱤ ᱥᱚᱨᱮᱱ ᱛᱤᱠᱤᱱ ᱴᱷᱮᱱ ᱵᱮᱵᱟᱹᱲᱤᱡ ᱦᱩᱭ ᱫᱟᱲᱮᱭᱟᱜ ᱠᱟᱱᱟ, ᱟᱨ ᱥᱟᱺᱜᱤᱧ ᱮᱴᱟᱜ ᱫᱤᱥᱚᱢ ᱵᱟᱡᱟᱨ ᱨᱮ ᱩᱱᱠᱩ ᱴᱷᱮᱱ ᱵᱟᱝ ᱦᱩᱭᱩᱜ ᱠᱟᱱᱟ ᱢᱮᱱᱛᱮ ᱪᱮᱫ ᱯᱨᱚᱢᱟᱬ ᱢᱮᱱᱟᱜᱼᱟ?